ᱛᱮᱦᱮᱧ ᱟᱯᱮ ᱠᱚ ᱥᱟᱢᱟᱝ ᱨᱮ ᱟᱨᱚ ᱢᱤᱫ ᱚᱱᱚᱬᱦᱮ ᱟᱹᱜᱩ ᱠᱟᱛᱮᱧ ᱦᱮᱡ ᱟᱠᱟᱱᱟ, ᱤᱧ ᱜᱮ ᱥᱚᱯᱚᱱ ᱠᱩᱢᱟᱨ ᱠᱤᱥᱠᱩ, ᱥᱟᱹᱨᱤ ᱠᱩᱠᱢᱩ᱾ ᱚᱱᱚᱬᱦᱮ ᱧᱩᱛᱩᱢ ᱫᱚ ᱡᱟᱹ ᱫᱩᱨᱤᱵᱽ᱾ ᱡᱟᱹ ᱫᱩᱨᱤᱵᱽ᱾ ᱥᱮᱨᱢᱟ ᱨᱮ ᱢᱮᱱᱟᱜ ᱮᱭᱟ ᱥᱤᱸᱜᱤ ᱵᱚᱸᱜᱟ, ᱟᱨᱦᱚᱸ ᱢᱮᱱᱟᱜ ᱮᱭᱟ ᱪᱟᱸᱫᱚ ᱵᱚᱸᱜᱟ, ᱟᱨᱦᱚᱸ ᱢᱮᱱᱟᱜ ᱠᱚ ᱤᱯᱤᱞ, ᱡᱩᱞᱩᱜ ᱡᱩᱞᱩᱜ ᱦᱩᱨᱩᱢ ᱥᱮᱸᱜᱮᱞ, ᱱᱚᱣᱟ ᱜᱩᱞᱟᱹᱭ ᱫᱷᱟᱹᱨᱛᱤ ᱟᱵᱚ ᱛᱟᱦᱮᱱ ᱚᱛᱤ᱾ ᱡᱟᱦᱟᱸ ᱧᱮᱞᱚᱜ ᱞᱤᱞ, ᱚᱱᱟ ᱫᱚ ᱠᱟᱱ ᱨᱤᱢᱤᱞ, ᱫᱟᱜ ᱮ ᱡᱟᱹᱲᱤᱭᱟ ᱵᱚ ᱧᱮᱞᱟ, ᱚᱱᱟ ᱫᱚ ᱞᱟᱛᱟᱨ ᱨᱟᱦᱞᱟ᱾ ᱨᱟᱦᱞᱟ ᱠᱷᱚᱱᱟᱜ ᱫᱟᱜ ᱮ ᱡᱟᱹᱲᱤ ᱥᱟᱶᱛᱮ ᱟᱨᱮᱞ ᱚᱴᱮᱡ ᱠᱷᱟᱹᱡᱟᱹᱲᱤ᱾ ᱢᱮᱱᱟᱜ ᱟᱱᱟᱝ ᱩᱥᱩᱞ ᱵᱩᱨᱩ, ᱦᱩᱰᱤᱧ ᱢᱟᱨᱟᱝ ᱥᱟᱡᱟᱣ ᱫᱷᱤᱨᱩ, ᱢᱮᱱᱟᱜ ᱟᱨᱦᱚᱸ ᱜᱤᱛᱤᱞ ᱡᱚᱞᱟᱝ, ᱥᱟᱹᱨᱫᱤ ᱥᱤᱛᱩᱝ ᱞᱚᱞᱚ ᱮᱞᱟᱝ᱾ ᱚᱛᱮ ᱥᱟᱡᱟᱣ ᱛᱟᱥᱟᱫ ᱱᱟᱹᱲᱤ, ᱛᱚᱥᱚᱠ ᱧᱮᱞᱚᱜ ᱱᱟᱯᱟᱭ ᱟᱹᱲᱤ, ᱚᱠᱟᱨᱮ ᱦᱮᱱᱟᱜ ᱵᱟᱱᱰᱩ ᱦᱚᱭ, ᱩᱞᱟᱹᱴ ᱠᱟᱪᱟᱲ ᱤᱫᱤ ᱫᱚᱭ᱾ ᱞᱤᱸᱡᱤᱱ ᱠᱟᱱᱟ ᱱᱟᱹᱭ ᱜᱟᱰᱟ, ᱵᱚᱦᱚᱲ ᱵᱚᱦᱚᱲ ᱟᱡᱛᱮ ᱜᱚᱴᱟ᱾ ᱯᱷᱟᱹᱲ ᱠᱟᱛᱮ ᱡᱟᱹᱲᱤ ᱨᱟᱦᱞᱟ, ᱵᱟᱱᱚᱜ ᱩᱱᱫᱚ ᱜᱚᱴᱟ ᱡᱚᱞᱟ᱾ ᱡᱚᱦᱟᱨ᱾